ᱚᱱᱚᱞ ᱨᱮᱱᱟᱜ ᱧᱩᱛᱩᱢ ᱫᱚ ᱦᱚᱲ ᱠᱷᱟᱱ ᱜᱮ ᱯᱮᱲᱟ᱾ ᱚᱱᱚᱞᱤᱭᱟᱹ ᱢᱟᱱᱚᱛᱟᱱ ᱥᱚᱧᱡᱚᱭ ᱥᱚᱨᱮᱱ᱾ ᱮᱞᱟᱠᱟᱲᱤ ᱨᱚᱲ, ᱮᱞᱟᱠᱟᱲᱤ ᱨᱟᱦᱟ, ᱮᱞᱟᱠᱟᱲᱤ ᱦᱚᱨᱚᱜ ᱵᱟᱸᱫᱮ, ᱢᱮᱱᱟᱜ ᱵᱚᱱᱟ ᱠᱷᱮᱨᱣᱟᱞ ᱪᱷᱤᱛᱤ ᱵᱤᱛᱤ ᱛᱤᱦᱤᱧ ᱦᱚᱸ ᱡᱟᱸᱫᱮ ᱛᱟᱸᱫᱮ᱾ ᱯᱟᱛᱟ ᱯᱚᱨᱚᱵᱽ ᱨᱮᱱᱟᱜ ᱢᱤᱞᱚᱱ ᱰᱟᱹᱦᱤ ᱛᱮ ᱢᱚᱱᱮ ᱡᱤᱣᱤ ᱜᱚᱦᱚᱲ, ᱵᱩᱜᱤ ᱵᱟᱹᱲᱤᱡ ᱠᱩᱞᱤ ᱵᱩᱡᱷᱟᱹᱣ, ᱫᱤᱥᱚᱢ ᱯᱮᱲᱟ ᱥᱟᱶ ᱨᱚᱯᱚᱲ᱾ ᱨᱚᱲ ᱞᱟᱸᱫᱟ ᱠᱩᱞᱤ ᱠᱩᱯᱞᱤ ᱞᱟᱹᱭ ᱞᱟᱹᱯᱟᱹᱭ ᱛᱟᱞᱟ ᱛᱮᱜᱮ ᱢᱟᱹᱱᱢᱤ ᱛᱟᱞᱟᱨᱮ ᱥᱩᱯᱩᱞᱩᱠ ᱥᱟᱹᱜᱟᱹᱭ ᱟᱨ ᱵᱷᱟᱜᱮ ᱵᱟᱹᱲᱤᱡ ᱵᱟᱰᱟᱭ ᱞᱟᱹᱜᱤᱫ ᱛᱮᱜᱮ ᱵᱚᱱ ᱨᱚᱲ ᱡᱚᱝ ᱠᱟᱱᱟ, ᱠᱩᱞᱤ ᱡᱚᱝ ᱠᱟᱱᱟ ᱵᱚᱱ, ᱚᱠᱟ ᱫᱤᱥᱚᱢ ᱯᱮᱲᱟ ᱚᱠᱟ ᱞᱮᱠᱟ᱾ ᱥᱟᱹᱨᱤᱜᱮ ᱦᱚᱲ ᱠᱷᱟᱱ ᱜᱮ ᱯᱮᱲᱟ ᱟᱨ ᱨᱚᱲ ᱨᱟᱦᱟᱣᱟᱜ ᱠᱷᱟᱱ ᱜᱮ ᱥᱮᱨᱮᱧ᱾ ᱱᱚᱜᱼᱚᱭ ᱡᱮ ᱢᱟᱹᱱᱢᱤᱭᱟᱜ ᱡᱤᱭᱚᱱ ᱥᱟᱞᱟᱜ ᱥᱚᱢᱟᱡᱽ ᱨᱮᱱᱟᱜ ᱞᱟᱠᱪᱟᱨ ᱢᱤᱫ ᱥᱩᱛᱟᱹᱢ ᱛᱮ ᱡᱚᱯᱲᱟᱣ ᱢᱮᱱᱟᱜᱼᱟ ᱟᱨ ᱱᱚᱝᱠᱟᱱ ᱦᱩᱫᱤᱥ ᱢᱮᱥᱟ ᱥᱟᱹᱜᱟᱹᱭ ᱡᱤᱭᱚᱱ ᱰᱟᱦᱟᱨ ᱨᱮ ᱛᱮᱧ ᱤᱫᱤᱜ ᱠᱟᱱ ᱠᱷᱟᱹᱛᱤᱨ ᱜᱮ ᱱᱤᱛ ᱦᱚᱸ ᱥᱟᱶ ᱥᱟᱶᱛᱮ ᱯᱟᱱᱛᱮ ᱠᱟᱛᱮᱫ ᱚᱠᱟ ᱞᱮᱠᱟ ᱥᱟᱶᱛᱟ ᱵᱚᱱ ᱛᱮᱭᱟᱨ ᱟᱠᱟᱫᱟ᱾ ᱚᱱᱠᱟ ᱜᱮ ᱯᱩᱲᱥᱤ ᱴᱷᱮᱱ ᱠᱷᱚᱱ ᱜᱮ ᱯᱟᱹᱦᱲᱟᱹ ᱟᱨ ᱦᱚᱲ ᱠᱷᱟᱱ ᱜᱮ ᱯᱮᱲᱟ ᱥᱟᱹᱜᱟᱹᱭ ᱵᱚᱱ ᱯᱟᱛᱟᱣ ᱟᱠᱟᱫᱟ᱾ ᱡᱩᱫᱤ ᱠᱟᱹᱴᱤᱡ ᱜᱟᱹᱦᱤᱨ ᱢᱟᱪᱷᱟ ᱵᱚᱱ ᱵᱷᱟᱹᱵᱤᱛᱟ, ᱛᱚᱵᱮ ᱠᱷᱟᱱ ᱧᱮᱞᱚᱜᱼᱟ ᱡᱮ ᱠᱷᱮᱨᱣᱟᱞ ᱥᱟᱶᱛᱟ ᱫᱚ ᱟᱹᱰᱤ ᱛᱮᱫ ᱜᱮ ᱨᱤᱞᱟᱹᱢᱟᱞᱟᱣᱟ ᱟᱨ ᱨᱤᱞᱟᱹᱢᱟᱞᱟ ᱥᱟᱶᱛᱮ ᱮᱴᱟᱜ ᱡᱟᱹᱛᱤ ᱠᱷᱚᱱ ᱦᱚᱸ ᱡᱩᱫᱟᱹ ᱜᱮᱭᱟ᱾ ᱟᱨ ᱱᱚᱣᱟ ᱥᱟᱶᱛᱟ ᱨᱮᱱ ᱢᱟᱹᱱᱢᱤ ᱠᱟᱹᱢᱤ ᱠᱟᱡᱽ, ᱟᱪᱟᱨ ᱵᱮᱣᱦᱟᱨ, ᱨᱚᱲ ᱞᱟᱸᱫᱟ ᱮᱴᱟᱜ ᱯᱟᱹᱨᱥᱤ ᱢᱟᱹᱱᱢᱤ ᱠᱷᱚᱱ ᱫᱚ ᱟᱹᱰᱤ ᱜᱮ ᱵᱷᱮᱜᱟᱨᱟ᱾ ᱥᱟᱱᱛᱟᱲ ᱵᱟᱫ ᱠᱟᱛᱮ ᱮᱴᱟᱜ ᱯᱟᱹᱨᱥᱤ ᱨᱮᱱ ᱢᱟᱹᱱᱢᱤ ᱥᱮᱫ ᱵᱚᱱ ᱠᱚᱭᱚᱜ ᱞᱮᱠᱷᱟᱱ ᱧᱮᱞᱚᱜᱼᱟ ᱡᱮ ᱟᱠᱚ ᱛᱟᱞᱟᱨᱮ ᱛᱤᱱᱟᱹᱜ ᱦᱤᱸᱥᱟᱹ ᱥᱩᱭᱟᱹ, ᱦᱩᱰᱤᱧ ᱦᱟᱯᱲᱟᱜ ᱵᱤᱪᱟᱹᱨ ᱨᱮᱱᱟᱜ ᱯᱷᱟᱨᱟᱠ ᱧᱮᱞᱚᱜᱼᱟ᱾ ᱡᱚᱴᱮᱫ ᱵᱟᱝ ᱜᱟᱱᱚᱜᱼᱟ, ᱵᱟᱝᱠᱷᱟᱱ ᱡᱚᱴᱮᱫ ᱨᱮᱱᱟᱜ ᱠᱟᱛᱷᱟ ᱦᱚᱸ ᱵᱤᱪᱟᱹᱨᱚᱜᱼᱟ᱾ ᱢᱟ ᱟᱫᱚ ᱚᱱᱟ ᱛᱟᱭᱚᱢ ᱵᱩᱜᱤ ᱛᱮ ᱪᱤᱠᱟᱹᱛᱮᱢ ᱨᱚᱯᱚᱲᱟ ᱟᱨ ᱪᱤᱠᱟᱹ ᱠᱟᱛᱮ ᱚᱱᱟ ᱠᱚ ᱠᱟᱛᱷᱟ ᱠᱩᱞᱤ ᱠᱩᱯᱞᱤ ᱨᱮᱱᱟᱜ ᱫᱚ ᱦᱤᱡᱩᱜᱼᱟ? ᱟᱨ ᱱᱚᱜᱼᱚ ᱱᱚᱝᱠᱟ ᱵᱟᱹᱱᱩᱜ ᱠᱷᱟᱹᱛᱤᱨ ᱟᱠᱚᱣᱟᱜ ᱥᱟᱹᱜᱟᱹᱭ ᱢᱩᱫᱽᱨᱮ ᱟᱹᱰᱤ ᱯᱷᱟᱨᱟᱠ ᱢᱮᱱᱟᱜᱼᱟ᱾ ᱛᱚᱵᱮ ᱠᱷᱟᱱ ᱟᱵᱚ ᱠᱷᱮᱨᱣᱟᱞ ᱥᱟᱶᱛᱟ ᱥᱮᱫ ᱮᱢ ᱠᱚᱭᱚᱜ ᱞᱮᱠᱷᱟᱱ ᱢᱤᱫ ᱦᱟᱦᱟᱲᱟᱜ ᱟᱭ ᱩᱢᱟᱹᱱ ᱥᱟᱶᱛᱮ ᱟᱹᱠᱤᱞᱮᱢ ᱦᱟᱢᱮᱴᱟ᱾ ᱪᱮᱫᱟᱜ ᱥᱮ ᱟᱵᱚ ᱠᱷᱮᱨᱣᱟᱞ ᱠᱚ ᱛᱟᱞᱟ ᱨᱮᱫᱚ ᱦᱩᱰᱤᱧ ᱦᱟᱯᱲᱟᱜ ᱨᱮᱱᱟᱜ ᱵᱤᱪᱟᱹᱨ ᱵᱟᱹᱱᱩᱜᱼᱟ᱾ ᱱᱚᱝᱠᱟ ᱫᱚ ᱵᱟᱝ ᱧᱮᱞ ᱟᱠᱟᱱᱟ ᱡᱮ ᱩᱱᱤ ᱫᱚᱭ ᱨᱮᱸᱜᱮᱡ ᱜᱮᱭᱟ, ᱩᱱᱤ ᱥᱟᱞᱟᱜ ᱠᱟᱨᱵᱟᱨ ᱵᱟᱝ ᱜᱟᱱᱚᱜᱼᱟ᱾ ᱩᱱᱤ ᱫᱚᱭ ᱢᱩᱨᱩᱠ ᱜᱮᱭᱟ, ᱩᱱᱤ ᱥᱟᱞᱟᱜ ᱜᱟᱛᱮᱜ ᱵᱟᱝ ᱜᱟᱱᱚᱜᱼᱟ᱾ ᱩᱱᱤ ᱫᱚ ᱡᱚᱢ ᱧᱩᱭᱟᱭ ᱠᱟᱹᱢᱤ ᱠᱟᱛᱮᱫ, ᱩᱱᱤ ᱥᱟᱞᱟᱜ ᱫᱚ ᱨᱚᱲ ᱵᱟᱝ ᱜᱟᱱᱚᱜᱼᱟ᱾ ᱟᱵᱚ ᱫᱚ ᱦᱚᱲ ᱵᱚᱱ ᱟᱯᱱᱟᱨ ᱠᱚᱣᱟ ᱟᱵᱚᱣᱟᱜ ᱵᱤᱵᱮᱠ ᱟᱨ ᱢᱟᱱᱚᱵᱤᱠ ᱜᱩᱱ ᱛᱮ᱾ ᱦᱩᱰᱤᱧ ᱦᱟᱯᱲᱟᱜ, ᱨᱮᱸᱜᱮᱡ ᱠᱤᱥᱟᱹᱲ ᱥᱮ ᱢᱩᱨᱩᱠ ᱥᱤᱠᱷᱱᱟᱹᱛ ᱵᱤᱪᱟᱹᱨ ᱠᱟᱛᱮᱫ ᱫᱚ ᱵᱟᱝ᱾ ᱟᱨ ᱱᱚᱝᱠᱟ ᱨᱤᱞᱟᱹᱢᱟᱞᱟ ᱢᱚᱱᱳᱵᱷᱟᱵ ᱟᱵᱚ ᱛᱟᱞᱟᱨᱮ ᱵᱤᱫ ᱢᱮᱱᱟᱜ ᱠᱷᱟᱹᱛᱤᱨ ᱜᱮ ᱟᱛᱳ ᱢᱚᱬᱮ ᱦᱚᱲ ᱟᱨ ᱢᱟᱹᱱ ᱫᱚ ᱟᱵᱚ ᱥᱚᱢᱟᱡᱽ ᱛᱟᱞᱟᱨᱮ ᱟᱹᱰᱤ ᱜᱟᱱ ᱵᱚᱱ ᱮᱢᱟᱣᱟᱠᱚᱣᱟ᱾ ᱟᱵᱚ ᱫᱚ ᱦᱚᱲ ᱠᱷᱟᱱ ᱜᱮ ᱯᱮᱲᱟ, ᱛᱟᱛᱮ ᱢᱩᱨᱩᱠ ᱜᱮ ᱟᱨᱮ ᱥᱤᱠᱷᱱᱟᱹᱛ ᱜᱮ᱾ ᱢᱟᱹᱱᱢᱤᱭᱟᱜ ᱫᱩᱞᱟᱹᱲ ᱜᱮᱛᱚ ᱥᱚᱨᱮᱥ ᱩᱯᱨᱩᱢ᱾ ᱟᱢᱟᱜ ᱵᱮᱣᱦᱟᱨ ᱜᱮᱛᱚ ᱥᱚᱨᱮᱥ ᱪᱤᱱᱦᱟᱹᱯ᱾ ᱢᱟᱹᱱᱢᱤ ᱥᱟᱞᱟᱜ ᱥᱤᱵᱤᱞ ᱟᱲᱟᱝ ᱛᱮ ᱨᱚᱲ ᱜᱮᱛᱚ ᱡᱚᱛᱚ ᱠᱷᱚᱱ ᱥᱚᱨᱮᱥᱟ ᱟᱨ ᱢᱟᱨᱟᱝᱟ᱾ ᱱᱚᱜᱼᱚᱭ ᱱᱚᱰᱮ ᱜᱮ ᱮᱴᱟᱜ ᱯᱟᱹᱨᱥᱤ ᱨᱮᱱ ᱢᱟᱹᱱᱢᱤ ᱠᱚ ᱠᱷᱚᱱ ᱫᱚ ᱟᱵᱚ ᱫᱚ ᱟᱹᱰᱤ ᱵᱷᱮᱜᱟᱨ᱾ ᱥᱤᱨᱡᱚᱱ ᱨᱮᱱᱟᱜ ᱯᱳᱭᱞᱳ ᱥᱮᱫ ᱠᱷᱚᱱ ᱜᱮ ᱟᱵᱚ ᱠᱷᱮᱨᱣᱟᱞ ᱰᱟᱦᱟᱨ ᱨᱮ, ᱯᱟᱛᱟ ᱨᱮ, ᱯᱚᱨᱚᱵᱽ ᱨᱮ, ᱟᱛᱳ ᱚᱲᱟᱜ ᱨᱮ ᱵᱟᱝ ᱩᱯᱨᱩᱢ ᱦᱚᱲ ᱥᱟᱞᱟᱜ ᱦᱚᱸ ᱯᱮᱲᱟ ᱟᱭᱳ, ᱯᱮᱲᱟ ᱵᱟᱵᱟ, ᱯᱮᱲᱟ ᱫᱟᱫᱟ, ᱯᱮᱲᱟ ᱢᱟᱹᱭ ᱠᱟᱛᱮ ᱨᱚᱲ ᱞᱮᱠᱷᱟᱱ ᱟᱯᱱᱟᱨ ᱨᱮᱱ ᱯᱮᱲᱟ ᱠᱟᱱ ᱞᱮᱠᱟ ᱜᱮᱢ ᱟᱴᱠᱟᱨᱟ᱾ ᱡᱟᱦᱟᱸ ᱨᱮᱜᱮᱢ ᱪᱟᱞᱟᱜᱼᱟ, ᱡᱟᱱᱟᱢ ᱟᱲᱟᱝ ᱛᱮ ᱨᱚᱲ ᱞᱮᱠᱷᱟᱱ ᱠᱷᱮᱨᱣᱟᱞ ᱨᱮᱱ ᱥᱚᱦᱮᱫ ᱫᱚ ᱞᱚᱴᱟ ᱫᱟᱜ ᱟᱛᱮ ᱥᱤᱵᱤᱞ ᱟᱲᱟᱝ ᱛᱮᱭ ᱫᱟᱨᱟᱢ ᱢᱮᱭᱟ᱾ ᱵᱩᱜᱤ ᱵᱟᱹᱲᱤᱡ ᱠᱩᱞᱤ ᱠᱩᱯᱞᱤ ᱛᱟᱞᱟ ᱛᱮᱜᱮ ᱦᱤᱲᱤᱧ ᱜᱚᱫᱟᱢ ᱟᱢ ᱫᱚ ᱚᱠᱚᱭ ᱠᱟᱱᱟᱢ᱾ ᱟᱨ ᱩᱱᱜᱮ ᱫᱤᱥᱟᱹᱭᱟᱢ, ᱦᱚᱭᱛᱚ ᱡᱟᱹᱱᱤᱡ ᱞᱟᱦᱟ ᱫᱤᱱ ᱨᱮᱫᱚ ᱟᱞᱮ ᱫᱚ ᱢᱤᱫ ᱵᱟᱠᱷᱳᱞ ᱨᱮ ᱢᱤᱫ ᱚᱲᱟᱜ ᱨᱮᱱ ᱦᱚᱲ ᱜᱮ, ᱛᱤᱦᱤᱧ ᱫᱚᱞᱮ ᱵᱷᱮᱜᱟᱨ ᱟᱠᱟᱱᱟ᱾ ᱦᱮᱸ, ᱢᱤᱫ ᱚᱲᱟᱜ ᱦᱚᱲ ᱨᱮᱱ ᱠᱟᱱᱟ ᱵᱚᱱ ᱛᱚ, ᱪᱮᱫᱟᱜ ᱥᱮ ᱟᱵᱚ ᱫᱚ ᱥᱟᱱᱟᱢ ᱜᱮᱛᱚ ᱯᱤᱞᱪᱩ ᱦᱟᱲᱟᱢ ᱵᱩᱰᱷᱤ ᱨᱮᱱ ᱠᱷᱮᱨᱣᱟᱞ ᱵᱤᱨᱟᱹᱫᱟᱹᱞᱤ᱾ ᱱᱤᱛᱚᱜ ᱟᱵᱚ ᱦᱟᱱᱟ ᱱᱚᱣᱟ ᱯᱚᱱᱚᱛ ᱨᱮ ᱵᱟᱥ ᱢᱮᱱᱟᱜ ᱵᱚᱱ ᱠᱷᱟᱹᱛᱤᱨ ᱟᱵᱚᱣᱟᱜ ᱦᱚᱭᱛᱚ ᱨᱚᱲ ᱵᱷᱮᱜᱟᱨᱟ, ᱟᱵᱚᱣᱟᱜ ᱨᱟᱦᱟ ᱵᱷᱮᱜᱟᱨᱟ᱾ ᱮᱱᱛᱮ ᱨᱮᱦᱚᱸ ᱟᱵᱚᱣᱟᱜ ᱫᱚ ᱢᱤᱫᱴᱟᱝ ᱜᱮ ᱩᱯᱨᱩᱢ ᱛᱟᱵᱚᱱ, ᱟᱵᱚ ᱫᱚ ᱥᱟᱱᱛᱟᱲ ᱠᱟᱱᱟ ᱵᱚᱱ᱾ ᱟᱨ ᱚᱱᱟ ᱩᱯᱨᱩᱢ ᱦᱚᱛᱮᱡ ᱛᱮ ᱛᱟᱢᱟᱢ ᱥᱟᱱᱛᱟᱲ ᱵᱚᱭᱦᱟ ᱛᱤᱦᱤᱧ ᱯᱟᱛᱟ ᱯᱚᱨᱚᱵᱽ ᱨᱮ ᱧᱟᱯᱟᱢ ᱠᱟᱛᱮᱫ ᱵᱩᱜᱤ ᱵᱟᱹᱲᱤᱡ ᱠᱩᱞᱤ ᱠᱩᱯᱞᱤ ᱛᱟᱞᱟᱛᱮ ᱛᱤᱱᱟᱹᱜ ᱨᱟᱹᱥᱠᱟᱹ ᱟᱴᱠᱟᱨᱚᱜ ᱛᱮ ᱵᱷᱟᱹᱵᱤᱛ ᱜᱚᱫᱟᱢ᱾ ᱥᱟᱺᱜᱤᱧ ᱦᱚᱲ ᱦᱚᱸ ᱢᱟᱥᱮ ᱛᱤᱱᱟᱹᱜ ᱥᱩᱨ ᱥᱩᱯᱩᱨ, ᱫᱤᱥᱚᱢ ᱢᱟᱹᱱᱢᱤ ᱦᱚᱸ ᱢᱟᱥᱮ ᱟᱯᱱᱟᱨ ᱨᱮᱱ ᱯᱮᱲᱟ ᱜᱮ᱾ ᱟᱨ ᱩᱱ ᱠᱷᱟᱱ ᱜᱮ ᱢᱚᱱᱮᱛᱮᱢ ᱢᱮᱱ ᱜᱚᱫᱟ, ᱦᱚᱲ ᱠᱷᱟᱱ ᱜᱮ ᱯᱮᱲᱟ᱾ ᱱᱚᱣᱟ ᱚᱱᱚᱞ ᱫᱚᱭ ᱯᱟᱲᱦᱟᱣ ᱠᱮᱫᱟ ᱢᱟᱱᱚᱛᱟᱱ ᱥᱩᱫᱤᱯ ᱴᱩᱰᱩ᱾